ᱡᱚᱦᱟᱨ ᱜᱮ ᱥᱟᱱᱟᱢ ᱠᱚ, ᱟᱨ ᱤᱧ ᱜᱮ ᱱᱟᱦᱟᱜ ᱪᱚᱱᱫᱨᱚᱥᱮᱠᱷᱚᱨ ᱦᱟᱸᱥᱫᱟ᱾ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱣᱮᱞᱠᱚᱢ᱾ ᱟᱨ ᱛᱮᱦᱮᱧ ᱫᱚ ᱥᱮᱯᱴᱤ ᱰᱮ ᱠᱟᱱᱟ, ᱥᱮᱞᱤᱵᱨᱮᱥᱚᱱ ᱟᱞᱮ ᱱᱚᱣᱟ ᱫᱚ 42 ᱛᱚᱢᱚ ᱥᱮᱞᱤᱵᱨᱮᱥᱚᱱ ᱥᱮᱯᱴᱤ, ᱢᱟᱱᱮ ᱜᱚᱴᱟ ᱢᱟᱭᱤᱱᱥ ᱦᱩᱭᱱᱟ, ᱟᱞᱮᱭᱟᱜ ᱞᱟᱥᱴ ᱛᱟᱦᱮᱸ ᱞᱮᱱᱟ᱾ ᱟᱨ ᱟᱵᱚᱭᱤᱡ ᱠᱚᱲᱟ ᱠᱚ ᱱᱚᱝᱠᱟ ᱢᱮᱱᱟᱜ ᱠᱚᱣᱟ ᱱᱟᱦᱟᱜ᱾ ᱟᱨ ᱚᱱᱟᱛᱮ ᱯᱩᱨᱟᱹ ᱫᱟᱠᱟ ᱞᱮ ᱡᱚᱢ ᱠᱮᱜᱼᱟ, ᱱᱚᱱᱛᱮ ᱨᱮᱫᱚ ᱫᱟᱠᱟ ᱠᱚ ᱡᱚᱢ ᱥᱟᱹᱛ ᱦᱩᱭᱱᱟ ᱱᱟᱦᱟᱜ᱾ ᱟᱨ ᱚᱱᱮ ᱚᱱᱠᱟ ᱜᱟᱹᱰᱤ ᱠᱚ ᱟᱹᱣᱨᱤ ᱠᱚ ᱦᱤᱡᱩᱜᱼᱟ, VIP portion ᱠᱚ ᱡᱟᱦᱟᱱᱟᱜ ᱣᱮᱞᱠᱚᱢ ᱠᱟᱛᱮ ᱞᱮ ᱟᱹᱜᱩ ᱠᱚᱣᱟ᱾ ᱱᱚᱜᱼᱚ ᱱᱚᱝᱠᱟ ᱥᱟᱡᱟᱣ ᱠᱟᱱᱟ ᱜᱚᱴᱟ ᱨᱮᱜᱮ᱾ ᱟᱨ ᱛᱮᱦᱮᱧ ᱫᱚ ᱯᱩᱨᱟᱹ ᱜᱟᱹᱰᱤ ᱠᱚᱫᱚ ᱥᱚᱡᱷᱮ ᱥᱚᱡᱷᱮ ᱜᱮᱠᱚ ᱫᱚᱦᱚᱭᱟ, ᱪᱮᱫᱟᱜ ᱥᱮ ᱛᱮᱦᱮᱧ ᱫᱚ ᱚᱱᱠᱟᱱ ᱫᱤᱱ ᱠᱟᱱ ᱜᱮᱭᱟ᱾ ᱟᱨ ᱚᱱᱮ ᱱᱟᱦᱟᱜ ᱯᱨᱟᱭᱤᱡᱽ ᱠᱚᱠᱚ ᱤᱫᱤᱭᱟ, ᱚᱱᱟ ᱠᱚᱫᱚ ᱱᱟᱦᱟᱜ ᱠᱚ ᱮᱢᱟ ᱞᱮᱭᱟ, ᱮᱱᱮᱡ ᱟᱞᱮ ᱡᱮᱦᱮᱛᱩ᱾ ᱟᱨ ᱛᱟᱵᱚ ᱢᱟᱱᱮ 1, 2, 3, 4, ᱢᱟᱱᱮ ᱯᱟᱠᱟᱯᱟᱠᱤ 12-13 ᱡᱚᱱ ᱜᱟᱱ ᱦᱟᱸᱜ ᱮᱱᱮᱡ ᱟᱞᱮ, ᱥᱟᱱᱛᱟᱲ ᱮᱱᱮᱡ ᱢᱮᱱᱟᱜᱼᱟ, ᱮᱱᱮᱡ ᱮᱱᱮᱡ ᱛᱮᱞᱮ ᱤᱫᱤ ᱠᱚᱣᱟ ᱜᱮᱥᱴ ᱠᱚ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱢᱩᱪᱟᱹᱫ ᱫᱷᱟᱹᱵᱤᱡ ᱛᱟᱦᱮᱱ ᱯᱮ, ᱛᱚᱵᱮ ᱟᱹᱱᱤᱡ ᱯᱮ ᱵᱟᱲᱟᱭ ᱫᱟᱲᱮᱭᱟᱜᱼᱟ᱾ ᱪᱮᱫ ᱵᱮᱥᱨᱟ ᱵᱟᱹᱵᱩ, ᱟᱨ ᱪᱮᱫ ᱵᱤᱱ ᱞᱟᱹᱭᱟ? ᱦᱚᱸ, ᱟᱹᱰᱤ ᱱᱟᱯᱟᱭ ᱠᱟᱛᱷᱟ ᱠᱟᱱᱟ᱾ ᱛᱮᱦᱮᱧ ᱞᱮᱠᱟᱱ ᱫᱤᱱ ᱨᱮ ᱟᱹᱰᱤ ᱤᱭᱟᱹ ᱞᱮ ᱧᱟᱢ ᱟᱠᱟᱫᱼᱟ, ᱮᱱᱮᱡ ᱞᱟᱹᱜᱤᱫ ᱢᱤᱫᱴᱤᱡ ᱪᱟᱱᱥ ᱞᱮ ᱧᱟᱢ ᱟᱠᱟᱫᱼᱟ, ᱵᱟᱥ᱾ ᱟᱨ ᱥᱟᱱᱛᱟᱲ ᱦᱚᱯᱚᱱᱟᱜ ᱯᱩᱨᱟᱹ ᱠᱚᱲᱟ ᱤᱭᱟᱹ, ᱢᱟᱱᱮ ᱮᱱᱮᱡ ᱩᱫᱩᱜ ᱵᱤᱱ, ᱦᱳᱭ, ᱢᱟᱱᱮ ᱚᱛ ᱠᱚ ᱡᱟᱦᱟᱸ ᱞᱮᱠᱟ ᱫᱷᱩᱲᱤ ᱫᱷᱟᱹᱨᱛᱤ ᱠᱚ ᱦᱤᱞᱟᱹᱣ ᱩᱛᱟᱹᱨᱚᱜ ᱢᱟ᱾ ᱟᱨ ᱢᱟᱨᱟᱝ ᱢᱟᱨᱟᱝ ᱡᱟᱦᱟᱸᱭ ᱦᱚᱲ ᱠᱚ ᱦᱤᱡᱩᱜ ᱠᱟᱱᱟ ᱠᱚ, ᱨᱟᱹᱥᱠᱟᱹ ᱠᱚᱛᱮ ᱮᱢᱟ ᱵᱤᱱᱟ ᱠᱚ ᱯᱩᱭᱥᱟᱹ ᱠᱚ, ᱦᱮᱞᱟ᱾ ᱱᱚᱰᱮ ᱢᱟ ᱦᱟᱺᱰᱤ ᱯᱟᱹᱣᱨᱟᱹ ᱠᱚ ᱵᱟᱭ ᱧᱟᱢᱚᱜᱼᱟ, ᱫᱟᱠᱟ ᱜᱮ ᱡᱚᱢ ᱵᱤᱱ᱾ ᱫᱟᱠᱟ ᱜᱮ, ᱟᱨ ᱵᱟᱠᱷᱟᱱ ᱡᱟᱦᱟᱱᱟᱜ ᱚᱱᱮ ᱫᱷᱤᱨᱤ ᱠᱚ᱾ ᱮᱱᱮᱡ ᱯᱚᱨᱮᱱᱟᱜ ᱥᱟᱦᱩ ᱦᱤᱡᱩᱜ ᱠᱟᱱᱟᱭ, ᱵᱩᱡᱽ᱾ ᱟᱨ ᱱᱩᱭ ᱫᱤᱠᱩ ᱠᱚᱲᱟ ᱢᱤᱫᱴᱤᱡ ᱢᱮᱱᱟᱭᱟ, ᱟᱢ ᱫᱚᱢ ᱮᱱᱮᱡ ᱠᱟᱱᱟ ᱪᱮ ᱵᱟᱝ? ᱟᱠᱚ ᱫᱚ ᱵᱟᱠᱚ ᱩᱱᱤ ᱫᱚ ᱮᱱᱮᱡ ᱠᱟᱱᱟ᱾ ᱫᱚᱨᱥᱚᱠ ᱨᱮ ᱦᱮᱱᱟᱭ ᱛᱟᱵᱚᱱ᱾ ᱮᱭ, ᱛᱩᱢᱟᱨ ᱥᱟᱦᱩ ᱵᱷᱟᱣᱡᱚ ᱟᱥᱩᱪᱷᱤ ᱯᱚᱨᱟ? ଆମର ସାହୁ ଭାଉଜ। ଆଉ ଏଠି ନାଚ। ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱮᱱᱮᱡ ᱠᱚ ᱧᱮᱞ ᱯᱮ ᱛᱟᱵᱚ᱾ ᱮᱱᱮᱡ ᱵᱟᱞᱟ ᱠᱚ ᱦᱮᱡ ᱮᱱᱟ ᱠᱩᱲᱤ ᱠᱚ, ᱢᱟᱱᱮ ᱱᱤᱛᱚᱜ ᱱᱟᱦᱟᱜ ᱟᱠᱚ ᱟᱨ ᱟᱞᱮ ᱢᱮᱥᱟ ᱠᱟᱛᱮ ᱞᱮ ᱮᱱᱮᱡᱟ ᱯᱩᱨᱟᱹ᱾ ᱫᱩ, ᱫᱩ, ᱫᱟᱠᱟ ᱡᱚᱢ ᱠᱟᱛᱮ ᱦᱤᱡᱩᱜ ᱯᱮ ᱫᱩ ᱢᱟᱲᱟᱝ᱾ ᱱᱩᱠᱩ ᱫᱟᱠᱟ ᱵᱟᱠᱚ ᱡᱚᱢ ᱟᱠᱟᱫᱼᱟ, ᱟᱞᱮ ᱫᱚᱞᱮ ᱡᱚᱢ ᱵᱤ ᱠᱟᱱᱟ᱾ ᱵᱟᱹᱵᱩ, ᱟᱹᱵᱤᱱᱟᱜ ᱫᱚ ᱢᱟᱱᱮ ᱪᱮᱫ ᱧᱩᱛᱩᱢ ᱛᱟᱹᱵᱤᱱ? ᱟᱹᱞᱤᱧ ᱫᱚ ᱦᱩᱭᱩᱜ ᱠᱟᱱᱟ ᱴᱩᱰᱩ ᱵᱟᱹᱵᱩ᱾ ᱟᱨ ᱟᱹᱵᱤᱱ? ᱡᱚᱦᱟᱨ ᱜᱮ᱾ ᱟᱹᱵᱤᱱ ᱫᱚ? ᱟᱹᱞᱤᱧ ᱫᱚ ᱵᱟᱥᱠᱮ ᱜᱚᱢᱠᱮ᱾ ᱟᱨ ᱟᱹᱵᱤᱱ ᱫᱚ? ᱟᱹᱞᱤᱧ ᱫᱚ ᱦᱩᱭᱩᱜ ᱠᱟᱱᱟᱞᱤᱧ ᱫᱷᱤᱨᱤ ᱯᱩᱴᱠᱟᱹ ᱢᱟᱨᱰᱤ ᱠᱤᱥᱟᱹᱬ᱾ ᱟᱹᱵᱤᱱ? ᱟᱹᱞᱤᱧ ᱫᱚ ᱵᱮᱥᱨᱟ᱾ ᱟᱪᱪᱷᱟ, ᱴᱷᱤᱠ ᱜᱮᱭᱟ᱾ ᱡᱚᱛᱚ ᱢᱟᱱᱮ ᱢᱟᱨᱟᱝ ᱢᱟᱨᱟᱝ ᱠᱚᱲᱟ ᱠᱟᱨ, ᱢᱟᱱᱮ ᱠᱮᱣᱡᱷᱳᱨ ᱟᱨ ᱢᱚᱭᱩᱨᱵᱷᱚᱸᱡᱽ ᱟᱨ ᱡᱷᱟᱲᱠᱷᱚᱸᱰ᱾ ᱱᱤᱛᱚᱜ ᱱᱟᱦᱟᱜ ᱪᱟᱞᱟᱣ ᱦᱩᱭᱩᱜ ᱠᱟᱱᱟ ᱚᱱᱛᱮ ᱢᱟᱲᱟᱝ ᱥᱮᱫ, ᱚᱱᱛᱮ ᱠᱷᱚᱱ ᱞᱮ ᱮᱱᱮᱡ ᱟᱹᱜᱩᱭᱟ ᱚᱱᱮ ᱚᱸᱰᱮ ᱫᱷᱟᱹᱵᱤᱡ ᱱᱟᱦᱟᱜ᱾ जो ही होने वाला, 2 मिनट पहले आप लोग सब रेडी करो। चलो, चलो। ये ऐसे रहेगा और हम इधर से, ये टू ऐसे रहेगा, ठीक है ना? और ये फूल ऐसे नाचेगा, फूल ऐसे पकड़ा चल रही है, ऐसे आता है। ऐसे हमारे ଏଇଟା ଗୋଟେ ଚେଞ୍ଜ କଲାନି। କିଏ? ନା, ନା। ମିଳିମା। ᱚᱪᱤ ᱦᱩᱭᱱᱟ᱾ ଆଚ୍ଛା, ପୁରା ଗେଟଅପ୍ ଟା ପୁରା ଖତରନାକ ହେଇଛି ନା। ନାଚି କରି ପୁରା ଷ୍ଟେଜ୍ ଟା ଭାଙ୍ଗି ଦେବ ହେଲା, ଷ୍ଟେଜ୍ ଭାଙ୍ଗି ଦେବ। ବେଷ୍ଟ ଅଫ୍ ଲକ୍ ᱦᱮᱞᱟ᱾ ᱛᱚ ᱵᱟᱹᱦᱩ, ᱱᱤᱛᱚᱜ ᱫᱚ ᱪᱮᱫ ᱨᱩᱞ ᱛᱟᱵᱤᱱ ᱢᱮᱱᱟᱜᱼᱟ? ᱱᱤᱛᱚᱜ ᱫᱚ ᱟᱹᱞᱤᱧ ᱡᱟᱶᱟᱭ ᱢᱤᱫᱴᱟᱝ ᱜᱮ ᱵᱩᱡᱷᱟᱹᱜᱼᱟ᱾ ᱟᱪᱪᱷᱟ᱾ ଆଚ୍ଛା, ଧଡ଼ା କେତେବେଳେ କରିବା? ᱛᱚ ᱱᱩᱠᱤᱱ ᱫᱚ ᱤᱭᱟᱹ ᱠᱟᱱᱟ ᱠᱤᱱ ᱵᱟᱝ? ᱱᱩᱠᱤᱱ ᱫᱚ ᱢᱮᱠᱚᱯ ᱟᱨᱴᱤᱥᱴ᱾ ତାପରେ ସାଙ୍ଗେ ସାଙ୍ଗେ ଏଟାକୁ ଧଳା। ପୁରା ଭଲସେ ସଜେଇ ଦିଅ ହେଲା। ସେଇଠି, ସେଇଠି। ବୁଲେଇକି। ମୁଁ ଆସିବି, ଆସିବି। ମୁଁ ବି ନିଜେ ନିଜେ ସବୁ ଆଙ୍କି ପକେଇଲେଣି। ହଁ, ଏଠି ସବୁ କାର୍ପେଣ୍ଟର। ᱯᱩᱨᱟᱹ ᱜᱮᱴᱚᱯ ᱞᱟᱦᱟ ᱠᱟᱱᱟ ᱠᱚ, ᱰᱮᱱᱥ ᱵᱟᱹᱠᱤ ᱢᱮᱱᱟᱜᱼᱟ, ᱠᱷᱟᱹᱞᱤ ᱰᱮᱱᱥ᱾ ᱵᱟ, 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 ᱵᱟ᱾ ᱯᱩᱨᱟᱹ ᱢᱚᱦᱟᱨᱟᱡᱽ᱾ ନାଇଁ ପଠାଉ, ନାଇଁ ପଠାଉ। ନାଇଁ, ନାଇଁ, ନାଇଁ। ପୂଜାକୁ ତ ପଠାଇବୁ। ପଠାନି, ଫାଲତୁ ଫାଲତୁ ପଠା ପଠାଇବୁ। ᱦᱮᱸ? ᱱᱚᱰᱮ ᱱᱟᱜ ᱮᱱᱮᱡ ᱦᱩᱭᱩᱜᱼᱟ᱾ ᱱᱚᱰᱮ ᱱᱟᱜ ᱱᱚᱝᱠᱟ ᱥᱟᱡᱟᱣ ᱠᱟᱱᱟ, ᱚᱸᱰᱮ ᱪᱮᱭᱟᱨ ᱠᱚ ᱵᱟᱹᱭᱥᱟᱹᱣ ᱠᱟᱱᱟ, ᱯᱩᱨᱟᱹ VIP ᱦᱚᱲ ᱥᱮ ᱯᱩᱨᱟᱹ ᱱᱟᱯᱟᱭ ᱱᱟᱯᱟᱭ ᱪᱮᱭᱟᱨ ᱠᱚ ᱵᱟᱹᱭᱥᱟᱹᱣ ᱠᱟᱱᱟ ᱚᱱᱟ ᱠᱚᱨᱮ ᱯᱩᱨᱟᱹ᱾ ᱟᱨ ᱱᱤᱛᱚᱝ ᱫᱚ ᱱᱟᱜ ᱫᱟᱠᱟ ᱦᱟᱹᱴᱤᱧ ᱪᱟᱹᱞᱩ ᱠᱟᱱᱟ᱾ ᱛᱮᱦᱮᱧ ᱫᱚ ᱢᱟᱱᱮ ᱪᱤᱠᱮᱱ, ᱛᱟᱨᱯᱚᱨᱮ ᱥᱟᱫᱟ ᱞᱟᱹᱜᱤᱫ ᱫᱚ ᱯᱚᱱᱤᱨ ᱦᱩᱭ ᱠᱟᱱᱟ, ᱤᱱᱟᱹ ᱠᱷᱚᱱ ᱫᱚ ᱰᱟᱹᱞᱤ, ᱟᱨ ᱱᱚᱜᱼᱚ ᱱᱟ ᱯᱩᱨᱟᱹ ᱫᱟᱢᱠᱤᱭᱟ ᱪᱟᱣᱞᱮ ᱠᱟᱱᱟ᱾ ᱟᱨ ᱱᱚᱜᱼᱚ ᱱᱚᱝᱠᱟ ᱞᱟᱭᱤᱱ ᱠᱟᱛᱮ ᱞᱮ ᱡᱚᱢ ᱠᱮᱜᱼᱟ᱾ ᱴᱩᱠᱩᱱ ᱦᱚᱸ ᱢᱤᱫᱴᱤᱡ ᱢᱤᱫᱴᱤᱡ ᱠᱚ ᱮᱢ ᱠᱟᱜ ᱞᱮᱭᱟ, ᱚᱱᱟ ᱴᱩᱠᱩᱱ ᱵᱟᱠᱷᱟᱱ ᱫᱚ ᱡᱚᱢ ᱵᱟᱢ ᱫᱟᱲᱮᱭᱟᱜᱼᱟ᱾ ᱛᱚ ᱡᱚᱢ ᱥᱟᱹᱛ ᱠᱟᱛᱮ ᱱᱟᱜ ᱟᱨᱦᱚᱸ ᱰᱮᱱᱥ ᱛᱮ ᱦᱩᱭᱩᱜᱼᱟ᱾ ᱟᱨ ᱱᱚᱣᱟ ᱫᱚ ᱱᱟᱜ ᱢᱮᱱ ᱜᱮᱴ ᱠᱟᱱᱟ, ᱢᱟᱱᱮ ᱡᱟᱦᱟᱸ ᱞᱮᱠᱟᱛᱮ ᱦᱚᱲ ᱠᱚ ᱵᱚᱞᱚᱜ ᱠᱟᱱᱟ, ᱚᱱᱟ ᱵᱷᱤᱛᱤᱨ ᱨᱮ ᱥᱴᱮᱡᱽ ᱯᱨᱳᱜᱨᱟᱢ ᱦᱩᱭᱩᱜ ᱠᱟᱱᱟ ᱱᱟᱜ᱾ ᱟᱨ ᱡᱟᱦᱟᱸ ᱨᱟᱭᱤᱴ ᱥᱟᱭᱤᱰ ᱨᱮᱯᱮ ᱧᱮᱞᱮᱜᱼᱟ, ᱚᱱᱟ ᱠᱚᱫᱚ ᱢᱤᱫᱴᱤᱡ ᱢᱤᱫᱴᱤᱡ ᱢᱟᱱᱮ ᱥᱴᱚᱞ ᱠᱟᱱᱟ ᱱᱟᱦᱟᱜ᱾ ᱡᱚᱛᱚ ᱵᱤᱵᱷᱟᱜᱽ ᱨᱮ ᱢᱤᱫᱴᱤᱡ ᱢᱤᱫᱴᱤᱡ ᱯᱷᱟᱭᱟᱨ ᱵᱤᱵᱷᱟᱜᱽ ᱠᱚ ᱢᱮᱱᱟᱜ ᱠᱚᱣᱟ, ᱤᱞᱮᱠᱴᱨᱤᱠ ᱵᱤᱵᱷᱟᱜᱽ ᱢᱮᱱᱟᱜ ᱠᱚᱣᱟ, ᱡᱤᱭᱳᱞᱚᱡᱤ ᱵᱤᱵᱷᱟᱜᱽ ᱢᱮᱱᱟᱜ ᱠᱚᱣᱟ, ᱡᱚᱛᱚ ᱢᱤᱫᱴᱤᱡ ᱢᱤᱫᱴᱤᱡ ᱫᱚᱠᱟᱱ ᱞᱮᱠᱟ ᱠᱚ ᱵᱟᱹᱭᱥᱟᱹᱣ ᱠᱟᱜᱼᱟ᱾ ᱟᱨ ᱱᱚᱣᱟ ᱫᱚ ᱥᱟᱯᱟ ᱠᱷᱮᱲᱚ ᱠᱟᱱᱟ ᱱᱟᱦᱟᱜ, ᱚᱸᱰᱮ ᱨᱤᱯᱨᱮᱡᱮᱱᱴᱮᱴᱤᱵᱷ ᱦᱩᱭᱩᱜ ᱠᱟᱱᱟ, ᱢᱟᱱᱮ VIP ᱯᱚᱨᱥᱚᱱ ᱦᱤᱡᱩᱜ ᱠᱷᱟᱱ ᱫᱚ ᱞᱟᱹᱭ ᱟᱠᱚ ᱚᱠᱟ ᱞᱮᱠᱟ, ᱢᱟᱱᱮ ᱠᱚᱢᱚᱱ ᱦᱚᱲ ᱵᱚ ᱟᱸᱡᱚᱢ ᱫᱟᱲᱮᱭᱟᱜᱼᱟ᱾ ᱱᱚᱰᱮ ᱫᱚ ᱱᱟᱜ ᱯᱩᱨᱟᱹ ᱯᱷᱟᱭᱟᱨ ᱵᱟᱞᱟ, ᱢᱟᱱᱮ ᱯᱷᱟᱭᱟᱨ ᱰᱤᱯᱟᱨᱴᱢᱮᱱᱴ ᱵᱟᱞᱟ ᱱᱩᱠᱩ ᱱᱚᱝᱠᱟᱱ ᱫᱚᱛᱚ ᱠᱚ ᱦᱚᱨᱚᱜ ᱠᱟᱜᱼᱟ᱾ ᱚᱱᱟ ᱫᱚ ᱚᱠᱟ ᱮᱠᱥᱴᱤᱝᱜᱩᱭᱥᱟᱨ ᱠᱟᱱᱟ, ᱢᱟᱲᱟᱝ ᱵᱷᱤᱰᱤᱭᱳ ᱨᱤᱧ ᱞᱟᱹᱭ ᱟᱠᱟᱫ ᱯᱮ ᱛᱟᱦᱮᱸᱫ ᱚᱠᱟ ᱫᱚ ᱪᱮᱫ ᱞᱟᱹᱜᱤᱫ ᱠᱚ ᱤᱭᱩᱡᱟ᱾ ᱱᱚᱜᱼᱚ ᱱᱚᱝᱠᱟ ᱵᱤᱵᱷᱤᱱᱱᱚ ᱯᱨᱚᱠᱟᱨ ᱯᱟᱭᱤᱯ ᱡᱤᱱᱤᱥ ᱦᱚᱸ ᱢᱮᱱᱟᱜᱼᱟ, ᱢᱟᱱᱮ ᱯᱷᱟᱭᱟᱨ ᱵᱤᱥᱚᱭ ᱛᱮ ᱴᱳᱴᱟᱞ ᱯᱮ ᱵᱟᱲᱟᱭ ᱫᱟᱲᱮᱭᱟᱜᱼᱟ᱾ ᱚᱱᱟ ᱫᱚ ᱚᱱᱟ ᱤᱭᱟᱹ ᱯᱟᱭᱤᱯ ᱠᱚ ᱧᱩᱨ ᱟᱠᱟᱱᱟ, ᱚᱱᱠᱟ ᱵᱷᱮᱞᱵᱷ ᱠᱚ, ᱢᱟᱱᱮ ᱡᱚᱛᱚ ᱞᱮᱠᱟᱱ ᱮ ᱴᱩ ᱡᱮᱰ ᱯᱷᱟᱭᱟᱨ ᱵᱤᱥᱚᱭ ᱛᱮᱯᱮ ᱵᱟᱲᱟᱭ ᱫᱟᱲᱮᱭᱟᱜᱼᱟ᱾ ᱟᱨ ᱚᱱᱟ ᱨᱮ ᱫᱚ ᱜᱟᱹᱰᱤ ᱛᱤᱸᱜᱩ ᱟᱠᱟᱱᱟ᱾ ᱟᱨ ᱱᱚᱰᱮ ᱫᱚ ᱱᱟᱦᱟᱜ ᱛᱟᱵᱚ L&T ᱵᱟᱞᱟ, ᱡᱟᱦᱟᱸ ᱪᱤ L&T ᱢᱤᱫᱴᱤᱡ ᱢᱟᱨᱟᱝ ᱠᱚᱱᱥᱴᱨᱟᱠᱥᱚᱱ ᱠᱟᱱᱟ ᱱᱟᱦᱟᱜ, ᱚᱱᱟ ᱱᱟᱦᱟᱜ ᱪᱮᱫ ᱞᱮᱠᱟ ᱞᱟᱭᱤᱴ ᱠᱚ ᱦᱩᱭᱩᱜ ᱠᱟᱱᱟ, ᱜᱟᱹᱰᱤ ᱢᱮᱱᱴᱮᱱᱮᱱᱥ ᱦᱩᱭᱩᱜᱼᱟ, ᱚᱱᱟ ᱠᱚ ᱱᱟᱦᱟᱜ ᱱᱚᱜᱼᱚᱭ ᱦᱚᱞᱯᱮᱠ ᱜᱟᱹᱰᱤ ᱠᱚ ᱦᱩᱰᱤᱧ ᱦᱩᱰᱤᱧᱟᱜ᱾ ᱛᱚ ᱱᱚᱜᱼᱚ ᱱᱚᱣᱟ ᱠᱚ ᱵᱩᱡᱷᱟᱹᱣ ᱞᱟᱹᱜᱤᱫ ᱰᱮᱢᱳ ᱦᱩᱰᱤᱧ ᱦᱩᱰᱤᱧ, ᱱᱚᱣᱟ ᱫᱚ ᱜᱨᱮᱰᱟᱨ ᱠᱟᱱᱟ ᱱᱟᱦᱟᱜ, ᱛᱚ ᱚᱱᱟ ᱯᱮ ᱵᱟᱲᱟᱭ ᱫᱟᱲᱮᱭᱟᱜᱼᱟ᱾ ᱛᱚ ᱚᱱᱟ ᱱᱟᱦᱟᱜ ᱪᱤᱛᱨᱚ ᱠᱚ ᱟᱨ ᱱᱟᱦᱟᱜ ᱦᱩᱭᱩᱜ ᱠᱟᱱᱟ ᱢᱮᱱᱴᱚᱨ᱾ बहुत पड़ रहा है, लाइट में कंफ्यूज हो जा रहा है। ᱱᱚᱣᱟ ᱫᱚ L&T᱾ ᱟᱨ ᱱᱚᱰᱮ ᱫᱚ ᱱᱟᱦᱟᱜ ᱠᱩᱣᱟᱨᱤ ᱠᱟᱱᱟ ᱢᱤᱫᱴᱤᱡ, ᱢᱟᱱᱮ ᱡᱟᱦᱟᱸ ᱪᱮ ᱡᱤᱭᱳᱞᱚᱡᱤ ᱵᱤᱵᱷᱟᱜᱽ ᱱᱟᱦᱟᱜ ᱱᱚᱰᱮ ᱡᱤᱭᱳᱞᱚᱡᱤ ᱚᱞ ᱟᱠᱟᱱᱟ᱾ ᱱᱚᱰᱮ ᱱᱟᱦᱟᱜ ᱯᱮ ᱵᱟᱲᱟᱭ ᱫᱟᱲᱮᱭᱟᱜᱼᱟ ᱱᱚᱰᱮ ᱪᱮᱫ ᱞᱮᱠᱟ ᱞᱟᱜ ᱠᱟᱱᱟ, ᱪᱮᱫ ᱞᱮᱠᱟ ᱜᱟᱹᱰᱤ ᱠᱚ ᱵᱚᱞᱚᱜ ᱠᱟᱱᱟ, ᱚᱱᱟ ᱨᱮᱱᱟᱜ ᱦᱚᱞᱯᱮᱠ ᱠᱚ ᱟᱨ ᱴᱨᱟᱠ ᱠᱚ, ᱠᱮᱢᱯᱚᱨ ᱠᱚ, ᱦᱩᱰᱤᱧ ᱦᱩᱰᱤᱧ ᱢᱟᱱᱮ ᱫᱟᱜ ᱠᱚ ᱚᱰᱚᱠ ᱠᱟᱱᱟ᱾ ᱱᱚᱣᱟ ᱫᱚ ᱵᱤᱨ ᱠᱚ ᱯᱩᱨᱟᱹ ᱚᱞ ᱴᱳᱴᱟᱞ ᱚᱱᱟ ᱨᱮᱱᱟᱜ ᱫᱷᱤᱨᱤ ᱠᱚᱠᱚ ᱫᱚᱦᱚ ᱠᱟᱜᱼᱟ, ᱚᱠᱟ ᱫᱚ ᱪᱮᱫ ᱞᱮᱠᱟᱱ ᱢᱟᱞ ᱠᱟᱱᱟ ᱰᱤᱴᱮᱞᱥ ᱯᱮ ᱵᱟᱲᱟᱭ ᱫᱟᱲᱮᱭᱟᱜᱼᱟ᱾ ᱛᱚ ᱱᱚᱜᱼᱚ ᱠᱚ ᱠᱩᱞᱤ ᱠᱚ ᱠᱷᱟᱱ ᱯᱮ ᱵᱩᱡᱷᱟᱹᱣ ᱫᱟᱲᱮᱭᱟᱜᱼᱟ ᱯᱮ, ᱢᱟᱱᱮ ᱱᱚᱰᱮ ᱱᱟᱦᱟᱜ ᱦᱚᱲ ᱢᱤᱫᱴᱤᱡ ᱢᱤᱫᱴᱤᱡ ᱢᱮᱱᱟᱜ ᱠᱚᱣᱟ ᱫᱟᱭᱤᱛᱛᱚ ᱨᱮ, ᱢᱤᱫᱴᱤᱡ ᱢᱤᱫᱴᱤᱡ ᱠᱚ ᱮᱢ ᱟᱠᱟᱫ ᱠᱚᱣᱟ᱾ ᱟᱨ ᱱᱚᱜᱼᱚ ᱱᱚᱝᱠᱟ ᱢᱟᱱᱮ ᱞᱟᱭᱤᱴ ᱠᱚ ᱠᱟᱱᱟ, ᱱᱚᱜᱼᱚ ᱱᱚᱣᱟ ᱫᱚ ᱢᱟᱨᱟᱝ ᱢᱟᱨᱟᱝ ᱞᱟᱭᱤᱴ ᱠᱚ ᱠᱟᱱᱟ, ᱯᱩᱨᱟᱹ ᱰᱮᱢᱳ ᱫᱮᱠᱷᱟᱣ ᱠᱟᱜᱼᱟ ᱠᱚ ᱢᱟᱱᱮ᱾ ᱟᱨ ᱱᱚᱣᱟ ᱫᱚ ᱱᱟᱦᱟᱜ ᱤᱞᱮᱠᱴᱨᱤᱠ ᱵᱤᱵᱷᱟᱜᱽ ᱠᱟᱱᱟ, ᱢᱟᱱᱮ ᱱᱚᱣᱟ ᱱᱟᱜ ᱤᱧ ᱩᱫᱩᱜ ᱟᱯᱮᱭᱟ ᱛᱟᱦᱮᱸ ᱢᱤᱫ ᱫᱷᱟᱣ᱾ ᱟᱨ ᱵᱮᱥ ᱴᱷᱤᱠ ᱧᱮᱞ ᱯᱮ ᱪᱮᱫ ᱞᱮᱠᱟ ᱞᱟᱭᱤᱱ ᱛᱟᱨ ᱴᱟᱱᱟᱜᱼᱟ, ᱚᱠᱟ ᱠᱚᱨᱮ ᱴᱨᱟᱱᱥᱯᱷᱚᱨᱢᱟᱨ ᱠᱚ ᱵᱟᱹᱭᱥᱟᱹᱜᱼᱟ᱾ ᱟᱨ ᱱᱚᱣᱟ ᱫᱚ ᱯᱟᱞᱮ ᱱᱤᱛᱚᱜ ᱤᱭᱩᱡᱽ ᱞᱟᱹᱜᱤᱫ ᱠᱚ ᱟᱹᱜᱩ ᱠᱟᱜᱼᱟ ᱢᱤᱫᱴᱤᱡ ᱵᱮᱴᱨᱤ᱾ ᱟᱨ ᱱᱚᱜᱼᱚ ᱱᱚᱝᱠᱟ ᱴᱨᱟᱱᱥᱯᱷᱚᱨᱢᱟᱨ ᱠᱚ ᱪᱮᱫ ᱠᱚ ᱵᱟᱹᱭᱥᱟᱹᱣ ᱠᱟᱱᱟ, ᱯᱩᱨᱟᱹ ᱠᱷᱟᱛᱟᱨᱱᱟᱠ ᱜᱮ ᱧᱮᱞᱚᱜ ᱠᱟᱱᱟ ᱰᱮᱢᱳ᱾ ᱟᱨ ᱱᱚᱜᱼᱚ ᱱᱟ ᱤᱫᱤ ᱠᱟᱛᱮ ᱜᱮ ᱯᱩᱨᱟᱹ ᱴᱳᱴᱟᱞ ᱢᱟᱭᱱᱤᱝ ᱨᱮᱠᱚ, ᱢᱟᱱᱮ ᱤᱞᱮᱠᱴᱨᱤᱠ ᱱᱚᱜᱼᱚ ᱱᱚᱝᱠᱟ ᱠᱚ ᱵᱟᱹᱭᱥᱟᱹᱣᱮᱫᱼᱟ᱾ ᱟᱨ ᱱᱚᱜᱼᱚ ᱱᱟ ᱫᱚ ᱵᱤᱨ ᱠᱟᱱᱟ, ᱢᱟᱱᱮ ᱴᱳᱴᱟᱞ ᱢᱟᱭᱱᱤᱝ ᱨᱮ ᱪᱮᱫ ᱞᱮᱠᱟ ᱦᱩᱭᱩᱜᱼᱟ ᱚᱱᱟ ᱤᱫᱤ ᱠᱟᱛᱮ ᱱᱟᱦᱟᱜ ᱱᱚᱜᱼᱚ ᱱᱚᱝᱠᱟ ᱠᱚ ᱰᱮᱢᱳ ᱠᱚ ᱫᱮᱠᱷᱟᱣ ᱟᱠᱟᱫᱼᱟ᱾ ᱟᱨ ᱯᱩᱨᱟᱹ ᱟᱞᱮᱭᱟᱜ ᱢᱟᱭᱤᱱᱥ ᱨᱮᱱᱟᱜ ᱰᱮᱢᱳ ᱠᱟᱱᱟ ᱱᱚᱣᱟ ᱫᱚ᱾ ᱦᱩᱭᱩᱜ ᱠᱟᱱᱟ ᱢᱟᱭᱱᱤᱝ ᱯᱟᱨᱴᱤ, ᱵᱳᱨᱰ ᱠᱚ ᱢᱟᱹᱨᱟᱹᱣ ᱠᱟᱜᱼᱟ ᱢᱟᱭᱱᱤᱝ᱾ ᱟᱨ ᱱᱚᱛᱮ ᱨᱮᱫᱚ ᱢᱮᱱᱟᱜ ᱛᱟᱵᱚ ᱢᱮᱠᱟᱱᱤᱠᱟᱞ, 8 ᱱᱚᱢᱵᱚᱨ ᱵᱟᱞᱟ ᱢᱮᱠᱟᱱᱤᱠᱟᱞ ᱡᱤᱱᱤᱥ ᱠᱚ ᱱᱚᱜᱼᱚ ᱱᱚᱝᱠᱟᱱᱟᱜ ᱡᱟᱦᱟᱸ ᱛᱤᱱᱟᱹᱜ ᱢᱮᱠᱟᱱᱤᱠᱟᱞ᱾ ᱟᱨ ᱱᱚᱣᱟ ᱦᱩᱭᱩᱜ ᱠᱟᱱᱟ IT department ᱵᱟᱞᱟ᱾ ᱟᱨ ᱱᱚᱛᱮ ᱨᱮ ᱦᱩᱭᱩᱜ ᱠᱟᱱᱟ ᱤᱞᱮᱠᱴᱨᱤᱠᱟᱞ, ᱢᱟᱱᱮ ᱡᱚᱛᱚ ᱵᱳᱨᱰ ᱢᱤᱫᱴᱤᱡ ᱢᱤᱫᱴᱤᱡ ᱠᱚ ᱢᱟᱹᱨᱟᱹᱣ ᱠᱟᱜᱼᱟ᱾ ᱟᱨ ᱱᱚᱣᱟ ᱦᱩᱭᱩᱜ ᱠᱟᱱᱟ, ᱱᱚᱣᱟ ᱦᱚᱸ ᱢᱮᱠᱟᱱᱤᱠᱟᱞ ᱚᱱᱠᱟ ᱡᱤᱱᱤᱥ ᱠᱚ᱾ ᱟᱨ ᱱᱚᱣᱟ ᱯᱟᱥᱴᱟ ᱨᱮ ᱦᱩᱭᱩᱜ ᱠᱟᱱᱟ ᱤᱞᱮᱠᱴᱨᱤᱠᱟᱞ, ᱢᱟᱱᱮ ᱪᱮᱫ ᱞᱮᱠᱟ ᱢᱟᱭᱤᱱᱥ ᱵᱷᱤᱛᱨᱤ ᱨᱮ ᱱᱚᱜᱼᱚ ᱱᱚᱝᱠᱟ ᱰᱮᱢᱳ ᱠᱚ ᱫᱮᱠᱷᱟᱣ ᱠᱟᱜᱼᱟ, ᱢᱟᱭᱤᱱᱥ ᱵᱷᱤᱛᱨᱤ ᱨᱮ ᱪᱮᱫ ᱞᱮᱠᱟ ᱦᱩᱭᱩᱜ ᱠᱟᱱᱟ ᱚᱱᱟ ᱠᱚ ᱱᱚᱰᱮ ᱠᱚ ᱵᱩᱡᱷᱟᱹᱣᱟ᱾ ᱱᱤᱛᱚᱜ ᱫᱚ ᱫᱟᱠᱟ ᱡᱚᱢ ᱠᱚ ᱪᱟᱞᱟᱣ ᱠᱟᱱᱟ, ᱠᱤᱱᱛᱩ ᱱᱚᱰᱮ ᱯᱮ ᱧᱮᱞ ᱫᱟᱲᱮᱭᱟᱜᱼᱟ ᱪᱮᱫ ᱞᱮᱠᱟ ᱱᱚᱰᱮ ᱠᱟᱹᱢᱤ ᱦᱩᱭᱩᱜ ᱠᱟᱱᱟ ᱢᱟᱭᱱᱤᱝ᱾ ᱚᱸᱰᱮ ᱠᱷᱚᱱ ᱛᱮ ᱦᱩᱭᱩᱜ ᱠᱟᱱᱟ ᱡᱤᱭᱳᱞᱚᱡᱤ, ᱡᱤᱭᱳᱞᱚᱡᱤ ᱱᱟᱦᱟᱜ ᱱᱚᱰᱮ ᱚᱱᱟ ᱠᱚ ᱢᱮᱱᱟᱜᱼᱟ, ᱛᱤᱱᱟᱹᱜ ᱜᱨᱮᱰ ᱢᱟᱞ ᱪᱮᱫ ᱞᱮᱠᱟᱱᱟ ᱚᱱᱟ ᱠᱚᱠᱚ ᱫᱮᱠᱷᱟᱣᱮᱫᱼᱟ ᱱᱚᱰᱮ᱾ ᱯᱩᱨᱟᱹ ᱚᱠᱟ ᱫᱚ ᱪᱮᱫ ᱞᱮᱠᱟᱱ ᱢᱟᱞ ᱠᱟᱱᱟ, ᱱᱚᱜᱼᱚ ᱱᱟ ᱠᱚ high grade, low grade, heavy grade, ᱚᱱᱟ ᱦᱟᱸᱜ ᱵᱳᱨᱰ ᱠᱚᱠᱚ ᱢᱟᱹᱨᱟᱹᱣ ᱟᱠᱟᱫᱼᱟ᱾ ᱟᱨ ᱱᱚᱣᱟ ᱯᱟᱥᱴᱟ ᱨᱮᱫᱚ ᱱᱟᱜ ᱰᱨᱚᱭᱤᱝ ᱦᱩᱭ ᱠᱟᱱᱟ, ᱡᱟᱦᱟᱸ ᱪᱤ ᱢᱟᱱᱮ ᱡᱟᱦᱟᱸᱭ ᱱᱟᱜ ᱰᱨᱚᱭᱤᱝ ᱨᱮ ᱵᱮᱥ ᱮ ᱵᱮᱱᱟᱣ, ᱩᱱᱤ ᱱᱟᱜ ᱯᱷᱟᱥᱴ, ᱥᱮᱠᱮᱱᱰ, ᱛᱷᱟᱨᱰ ᱚᱱᱠᱟ ᱯᱨᱟᱭᱤᱡᱽ ᱠᱚ ᱢᱮᱱᱟᱜᱼᱟ᱾ ᱛᱚ ᱱᱚᱰᱮ ᱡᱚᱛᱚ ᱰᱤᱯᱟᱨᱴᱢᱮᱱᱴ ᱠᱷᱚᱱ ᱢᱤᱫᱴᱤᱡ ᱢᱤᱫᱴᱤᱡ ᱯᱳᱥᱴᱟᱨ ᱠᱚ ᱢᱟᱹᱨᱟᱹᱣ ᱟᱠᱟᱫᱼᱟ᱾ ᱛᱚ ᱡᱟᱦᱟᱸᱭ ᱱᱟᱜ ᱠᱚ ᱫᱟᱲᱮᱭᱟᱜᱼᱟ, ᱯᱨᱟᱭᱤᱡᱽ ᱠᱚ ᱧᱟᱢᱟ᱾ ᱟᱨ ᱟᱞᱮ ᱯᱤᱞᱟ ᱠᱚᱦᱚᱸ ᱠᱚ ᱢᱟᱹᱨᱟᱹᱣ ᱟᱠᱟᱫᱼᱟ᱾ इसको स्टार्ट करके थोड़ा हम लोग देखें। Winner sir, please put your dice. It's 2 only, in 2. Yes, sir, you have to play again. Yes, sir. So your, sir, position is right now 5, and we have a next chance to get the ladder. Sir, please. हमारे प्रमुख अतिथियों द्वारा अभी स्टॉल इंस्पेक्शन चल रहा है। 4, 5 for 9. Sir, you are now in position of 9. ᱪᱮᱛᱟᱱ ᱠᱷᱚᱱ ᱵᱷᱤᱭᱩ ᱱᱚᱜᱼᱚ ᱱᱚᱝᱠᱟ ᱧᱮᱞᱚᱜ ᱠᱟᱱᱟ, ᱯᱩᱨᱟᱹ ᱧᱮᱞ ᱯᱮ ᱵᱷᱤᱭᱩ ᱪᱮᱫ ᱞᱮᱠᱟ ᱧᱮᱞᱚᱜ ᱠᱟᱱᱟ᱾ ᱚᱱᱮ ᱚᱱᱟ ᱫᱚ ᱱᱟᱦᱟᱜ ᱯᱩᱨᱟᱹ ᱢᱟᱱᱮ NH ᱠᱟᱱᱟ, ᱡᱟᱦᱟᱸ ᱪᱮ 520᱾ ᱟᱨ ᱱᱤᱱᱟᱹᱜ ᱪᱮᱛᱟᱱ ᱨᱮ ᱱᱚᱜᱼᱚ ᱱᱚᱝᱠᱟ ᱯᱨᱳᱜᱨᱟᱢ ᱠᱚ ᱦᱩᱭᱩᱜ ᱠᱟᱱᱟ ᱱᱟᱦᱟᱜ᱾ ᱛᱚ ᱚᱱᱟ ᱞᱟᱛᱟᱨ ᱨᱮ ᱯᱩᱨᱟᱹ ᱢᱟᱱᱮ ᱜᱟᱹᱰᱤ ᱠᱚ ᱪᱟᱹᱞᱩᱜ ᱠᱟᱱᱟ᱾ ᱚᱱᱟ ᱠᱚᱨᱮ ᱯᱩᱨᱟᱹ ᱥᱳᱞᱟᱨ ᱠᱚ ᱮᱢ ᱠᱟᱛᱮ ᱠᱚ ᱵᱟᱹᱭᱥᱟᱹᱣ ᱠᱟᱜᱼᱟ, ᱡᱟᱦᱟᱸ ᱪᱮ ᱞᱟᱭᱤᱱ ᱠᱚ ᱠᱟᱴᱟᱜ ᱠᱷᱟᱱ ᱚᱱᱟ ᱥᱳᱞᱟᱨ ᱛᱮᱜᱮ ᱡᱩᱞᱩᱜ ᱠᱟᱱᱟ ᱱᱟᱦᱟᱜ᱾ ᱢᱟᱱᱮ ᱯᱩᱨᱟᱹ ᱴᱳᱴᱟᱞ ᱥᱳᱞᱟᱨ ᱯᱞᱟᱱᱴ ᱵᱟᱹᱭᱥᱟᱹᱣ ᱠᱟᱱᱟ, ᱟᱹᱰᱤ ᱢᱟᱨᱟᱝ ᱢᱟᱨᱟᱝ ᱦᱟᱭ ᱵᱷᱳᱞᱴᱮᱡᱽ ᱠᱟᱱᱟ᱾ ᱛᱤᱱᱟᱹᱜ ᱵᱷᱳᱞᱴᱮᱡᱽ ᱠᱟᱱᱟ ᱚᱱᱟ ᱫᱚ ᱵᱟᱹᱧ ᱵᱟᱲᱟᱭ ᱠᱟᱜᱼᱟ᱾ ᱟᱨ ᱚᱱᱮ ᱚᱱᱛᱮ ᱯᱨᱳᱜᱨᱟᱢ ᱱᱟᱜ ᱪᱟᱹᱞᱩᱜ ᱠᱟᱱᱟ᱾ ᱟᱨ ᱱᱚᱣᱟ ᱞᱟᱛᱟᱨ ᱢᱟᱧ ᱩᱫᱩᱜᱟᱜ ᱯᱮ ᱪᱮᱫ ᱞᱮᱠᱟ ᱵᱷᱤᱭᱩ ᱧᱮᱞᱚᱜ᱾ ᱟᱞᱮ ᱫᱚ ᱜᱤᱯᱷᱴ ᱠᱚ ᱮᱢᱟ ᱟᱠᱟᱫ ᱞᱮᱭᱟ, ᱛᱚ ᱪᱮᱫ ᱜᱤᱯᱷᱴ ᱠᱚ ᱮᱢᱟ ᱟᱠᱟᱫ ᱞᱮᱭᱟ ᱠᱟᱹᱴᱤᱡ ᱵᱚᱱ ᱧᱮᱞ ᱧᱚᱜᱟ᱾ ᱛᱚ ᱱᱚᱰᱮ ᱟᱱᱵᱚᱠᱥᱤᱝ ᱦᱩᱭᱩᱜᱼᱟ᱾ ᱛᱚ ᱟᱹᱰᱤ ᱢᱟᱨᱟᱝ JSW company, ᱫᱮᱠᱷᱚ ᱪᱮᱫ ᱮ ᱮᱢ ᱟᱠᱟᱫ ᱞᱮᱭᱟ᱾ ᱠᱤ ᱦᱳᱭ? ᱣᱟᱣ᱾ ᱫᱮᱠᱷᱚ ᱵᱷᱤᱛᱤᱨ ᱨᱮ ᱪᱮᱫ ᱢᱮᱱᱟᱜᱼᱟ᱾ ᱟᱨ ᱵᱟᱦᱨᱮ ᱨᱮᱢᱟ ᱱᱚᱜᱼᱚ ᱱᱚᱝᱠᱟᱱᱟᱜ ᱧᱮᱞᱚᱜ ᱠᱟᱱᱟ, ᱟᱭᱨᱚᱱ ᱞᱮᱠᱟ᱾ ᱟᱪᱪᱷᱟ, ᱛᱚ ᱟᱹᱰᱤ ᱟᱹᱰᱤ ᱱᱟᱯᱟᱭ ᱨᱮᱱᱟᱜ ᱠᱟᱛᱷᱟ᱾ ᱱᱚᱣᱟ ᱫᱚ ᱟᱭᱨᱚᱱ ᱠᱟᱱᱟ ᱯᱩᱨᱟᱹ, ᱟᱫᱚ ᱦᱮᱵᱤ ᱵᱟᱞᱟ ᱟᱭᱨᱚᱱ ᱠᱟᱱ ᱜᱮᱭᱟ ᱯᱟᱞᱮ᱾ ᱚᱱᱟ ᱨᱮᱴ ᱠᱚ ᱛᱤᱱᱟᱹᱜ ᱚᱞ ᱟᱠᱟᱱᱟ ᱫᱮᱠᱷᱚ, ᱨᱮᱴ ᱠᱚ ᱚᱞ ᱟᱠᱟᱱᱟ ᱪᱚ᱾ RS ᱫᱚᱠᱚ ᱤᱬᱤᱡ ᱟᱠᱟᱫ ᱱᱚᱰᱮ, ᱛᱚ ᱚᱱᱟ ᱫᱚ ᱱᱟᱦᱟᱜ ᱵᱟᱭ ᱧᱮᱞᱚᱜ ᱠᱟᱱᱟ᱾ ᱮᱱᱠᱷᱟᱱ ᱫᱚ ᱱᱚᱣᱟ ᱡᱟᱵᱤ ᱦᱳᱠ, ᱢᱟᱱᱮ ᱮᱢ ᱟᱠᱟᱫ, ᱢᱟᱱᱮ ᱵᱮᱥᱟᱜ ᱠᱟᱱ ᱜᱮᱭᱟ᱾ ᱥᱩᱡᱚᱛᱟ ᱠᱳᱢᱯᱟᱱᱤ ᱨᱮᱱᱟᱜ ᱠᱟᱱᱟ, ᱢᱟᱱᱮ ᱫᱚᱛᱚ ᱯᱮᱱᱴ ᱠᱚ ᱟᱭᱨᱚᱱ ᱠᱟᱛᱮ ᱠᱟᱹᱢᱤ ᱪᱟᱞᱟᱣ ᱱᱮᱛᱟᱨ ᱫᱚ᱾ ᱛᱚ ᱱᱚᱜᱼᱚ ᱱᱚᱝᱠᱟ ᱟᱹᱰᱤ ᱱᱟᱯᱟᱭ ᱨᱮᱱᱟᱜ ᱠᱟᱛᱷᱟ, ᱡᱚᱛᱚ ᱦᱚᱲ ᱮᱢ ᱟᱠᱟᱫ ᱞᱮ᱾ ᱟᱫᱚ ᱥᱮᱢ ᱥᱮᱢᱟᱜ ᱪᱮ ᱮᱴᱟᱜ ᱮᱴᱟᱜᱟᱜ ᱚᱱᱟ ᱢᱟ ᱵᱟᱹᱧ ᱵᱟᱲᱟᱭ ᱠᱟᱜᱼᱟ, ᱛᱚ ᱤᱧ ᱫᱚ ᱱᱚᱜᱼᱚ ᱱᱟ ᱱᱟᱜ ᱠᱚ ᱮᱢᱟ ᱟᱠᱟᱫ ᱞᱮᱭᱟ᱾ ᱠᱟᱹᱢᱤ ᱛᱤᱧ ᱦᱮᱡ ᱠᱟᱱᱟ ᱱᱟᱭᱤᱴ ᱥᱤᱯᱴ ᱛᱤᱧ, ᱟᱨ ᱜᱟᱹᱰᱤ ᱠᱚ ᱯᱩᱨᱟᱹ ᱡᱟᱢ ᱟᱠᱟᱱᱟ, ᱢᱟᱱᱮ ᱱᱚᱜᱼᱚ ᱱᱚᱝᱠᱟ ᱱᱟᱦᱟᱜ᱾ ᱛᱚ ᱱᱚᱜᱼᱚ ᱱᱚᱛᱮ ᱨᱮᱜᱮ ᱱᱟᱦᱟᱜ ᱦᱚᱨᱚ ᱡᱟᱭᱜᱟ ᱛᱤᱧ ᱛᱮᱦᱮᱧ ᱫᱚ᱾ ᱟᱨ ᱯᱩᱨᱟᱹ ᱦᱮᱡ ᱟᱠᱟᱱᱟ ᱠᱚ, ᱱᱚᱜᱼᱚ ᱱᱚᱝᱠᱟ ᱞᱟᱭᱤᱱ ᱠᱚ ᱞᱟᱜᱟᱣ ᱠᱟᱱᱟ, ᱱᱚᱣᱟ ᱠᱚᱫᱚ ᱯᱷᱟᱭᱱᱟᱞᱚᱜ ᱞᱟᱹᱜᱤᱫ, ᱜᱟᱹᱰᱤ ᱠᱚ ᱠᱚᱱᱴᱟᱠ ᱞᱟᱹᱜᱤᱫ᱾ ᱟᱨ ᱛᱟᱵᱚ ᱱᱚᱜᱼᱚ ᱱᱚᱣᱟ ᱡᱟᱭᱜᱟ ᱛᱤᱧ, ᱛᱮᱦᱮᱧᱟᱜ ᱡᱟᱭᱜᱟ ᱫᱚ ᱚᱱᱮ ᱦᱩᱭᱩᱜ ᱠᱟᱱᱟ ᱠᱚᱱᱴᱟ, ᱚᱱᱟᱧ ᱦᱚᱨᱚᱭᱟ ᱱᱟᱦᱟᱜ᱾ ᱛᱚ ᱛᱟᱵᱚ ᱟᱯᱮ ᱢᱟᱯᱮ ᱡᱟᱹᱯᱤᱫᱟ, ᱜᱩᱰ ᱱᱟᱭᱤᱴ᱾ ᱟᱨ ᱤᱧᱟᱹᱜ ᱫᱚ ᱱᱟᱦᱟᱜ ᱱᱟᱭᱤᱴ ᱥᱤᱯᱴ ᱢᱮᱱᱟᱜᱼᱟ᱾ ᱛᱚ ᱜᱩᱰ ᱱᱟᱭᱤᱴ, ᱵᱟᱭ ᱵᱟᱭ, ᱧᱟᱯᱟᱢ ᱟᱵᱚ ᱟᱨ ᱢᱤᱫᱴᱤᱡ ᱵᱷᱤᱰᱤᱭᱳ ᱨᱮ᱾ ᱢᱟ ᱛᱚᱵᱮ ᱡᱚᱦᱟᱨ ᱜᱮ᱾